ᱤᱧ ᱢᱤᱫᱴᱟᱝ ᱥᱮᱨᱮᱧ 25 ᱵᱚᱪᱷᱚᱨ ᱢᱟᱲᱟᱝ ᱤᱧ ᱚᱞ ᱞᱮᱫᱟ᱾ ᱚᱱᱟ ᱥᱮᱨᱮᱧ ᱛᱤᱦᱤᱧ ᱩᱭᱦᱟᱹᱨ ᱛᱤᱧᱟᱹᱧ, ᱚᱱᱩᱵᱷᱚᱵ ᱛᱤᱧᱟᱹᱧ ᱡᱮ ᱥᱟᱹᱨᱤᱜᱮ ᱥᱮᱨᱮᱧ ᱫᱚ ᱚᱱᱟᱜᱮ ᱢᱤᱞᱟᱹᱜ ᱠᱟᱱᱟ ᱱᱤᱛᱚᱜᱟᱜ ᱡᱩᱜᱽ ᱨᱮᱭᱟᱜ ᱯᱚᱨᱤᱥᱛᱷᱤᱛᱤ ᱥᱟᱶᱛᱮ᱾ ᱚᱱᱟ ᱥᱮᱨᱮᱧ ᱜᱤᱧ ᱥᱮᱨᱮᱧᱟ, ᱟᱯᱮ ᱵᱮᱥ ᱠᱟᱛᱮ ᱟᱸᱡᱚᱢ ᱛᱤᱧ ᱯᱮ, ᱦᱳᱭ ᱥᱮ? ᱢᱟᱹᱭ ᱵᱟᱹᱵᱩ ᱛᱮᱠᱚᱧ ᱢᱮᱛᱟ ᱯᱮ ᱠᱟᱱᱟ, ᱵᱮᱥ ᱠᱟᱛᱮ ᱟᱸᱡᱚᱢ ᱯᱮ, ᱠᱟᱡᱮ ᱞᱟᱜᱟᱜ ᱛᱟᱯᱮᱭᱟ᱾ ᱦᱳᱭ᱾ ᱵᱟᱹᱭᱨᱤ ᱠᱚᱠᱚ ᱱᱟᱦᱟᱪᱟᱨ ᱵᱚᱱᱟ, ᱵᱟᱹᱭᱨᱤ ᱠᱚᱠᱚ ᱱᱟᱦᱟᱪᱟᱨ ᱵᱚᱱᱟ ᱛᱤᱨᱞᱟᱹ ᱟᱭᱳ ᱪᱮᱛᱟᱱ ᱨᱮ᱾ ᱦᱟᱭ ᱨᱮ ᱛᱤᱨᱞᱟᱹ ᱟᱭᱳ ᱪᱮᱛᱟᱱ ᱨᱮ, ᱦᱮᱨᱮᱞ ᱠᱟᱛᱮᱢ ᱛᱟᱦᱮᱱ ᱚᱫᱷᱤᱱᱤ ᱨᱮ᱾ ᱦᱮᱨᱮᱞ ᱠᱟᱛᱮᱢ ᱛᱟᱦᱮᱱ ᱚᱫᱷᱤᱱᱤ ᱨᱮ᱾ ᱵᱩᱡᱷᱟᱹᱣ ᱫᱟᱯᱮ? ᱱᱚᱝᱠᱟᱱᱟᱜ ᱜᱮᱛᱚ ᱯᱚᱨᱤᱥᱛᱷᱤᱛᱤ ᱥᱮᱴᱮᱨ ᱟᱠᱟᱱᱟ᱾ ᱢᱟ ᱟᱢ ᱪᱮᱫ ᱮᱢ ᱪᱤᱠᱟᱹᱭᱟ? ᱥᱮᱨᱮᱧ ᱥᱟᱶᱛᱮᱧ ᱞᱟᱞᱟᱭ ᱠᱟᱱᱟ ᱫᱤᱥᱚᱢ ᱨᱮ, ᱦᱟᱭ ᱨᱮᱧ ᱞᱟᱞᱟᱭ ᱠᱟᱱᱟ ᱞᱩᱛᱩᱨ ᱨᱮ, ᱥᱟᱵᱫᱷᱟᱱᱚᱜ ᱯᱮ ᱚᱠᱛᱚ ᱢᱮᱱᱟᱜᱼᱟ ᱨᱮ᱾ ᱵᱚᱭᱦᱟ ᱵᱚᱦᱤᱱ ᱠᱚ, ᱥᱟᱵᱫᱷᱟᱱᱚᱜ ᱯᱮ ᱚᱠᱛᱚ ᱢᱮᱱᱟᱜᱼᱟ ᱨᱮ᱾ ᱥᱟᱵᱫᱷᱟᱱᱚᱜ ᱯᱮ, ᱥᱚᱪᱮᱛᱚᱱᱚᱜ ᱛᱟᱵᱚᱱ ᱯᱮ, ᱡᱩᱢᱤᱫᱚᱜ ᱛᱟᱵᱚᱱ ᱯᱮ᱾ ᱡᱩᱢᱤᱫ ᱜᱮ ᱠᱟᱱᱟ ᱫᱟᱲᱮ ᱟᱨ ᱫᱟᱲᱮ ᱜᱮ ᱠᱟᱱᱟ ᱫᱷᱚᱱ᱾ ᱥᱟᱵᱫᱷᱟᱱᱚᱜ ᱯᱮ ᱥᱟᱱᱟᱢ ᱥᱟᱱᱛᱟᱲ ᱦᱚᱯᱚᱱ᱾ ᱮᱨᱟ ᱫᱚᱠᱚ ᱦᱟᱹᱢᱵᱩᱜᱮ ᱛᱟᱢ, ᱦᱮᱨᱮᱞ ᱫᱚᱠᱚ ᱦᱟᱴᱟᱣ ᱢᱮ ᱛᱟᱢ ᱦᱳᱭ ᱨᱮ᱾ ᱮᱨᱟ ᱫᱚᱠᱚ ᱦᱟᱹᱢᱵᱩᱜᱮ ᱛᱟᱢ, ᱦᱮᱨᱮᱞ ᱫᱚᱠᱚ ᱦᱟᱴᱟᱣ ᱢᱮ ᱛᱟᱢ ᱦᱳᱭ ᱨᱮ᱾ ᱡᱤᱣᱤ ᱛᱟᱢ ᱫᱚ ᱞᱚᱜ ᱛᱟᱢᱟ ᱦᱩᱰᱩᱨᱮ ᱦᱩᱰᱩᱨᱮ, ᱟᱨ ᱞᱟᱞᱤᱥᱟᱭᱟᱢ ᱚᱠᱚᱭ ᱨᱮ? ᱥᱟᱵᱫᱷᱟᱱᱚᱜ ᱯᱮ ᱚᱠᱛᱚ ᱢᱮᱱᱟᱜᱼᱟ ᱨᱮ᱾ ᱡᱤᱣᱤ ᱛᱟᱢ ᱫᱚ ᱞᱚᱜ ᱛᱟᱢᱟ ᱦᱩᱰᱩᱨᱮ ᱦᱩᱰᱩᱨᱮ, ᱞᱟᱹᱞᱤᱥᱟᱭᱟᱢ ᱚᱠᱚᱭ ᱨᱮ? ᱥᱟᱵᱫᱷᱟᱱᱚᱜ ᱯᱮ ᱚᱠᱛᱚ ᱢᱮᱱᱟᱜᱼᱟ ᱨᱮ᱾ ᱟᱵᱚ ᱟᱹᱫᱤᱵᱟᱹᱥᱤ ᱥᱟᱱᱛᱟᱲ ᱦᱚᱸᱛᱚ ᱡᱚᱛᱚ ᱜᱮ ᱱᱤᱡᱮ ᱱᱤᱡᱮ ᱵᱤᱨᱟᱴ ᱵᱚᱱ ᱢᱚᱱᱮᱜᱼᱟ, ᱦᱮᱸ ᱥᱮ? ᱟᱵᱚ ᱫᱚ ᱡᱚᱛᱚ ᱜᱮ ᱵᱤᱨᱟᱴ, ᱢᱟᱱᱮ ᱚᱠᱚᱭ ᱦᱚᱸ ᱚᱠᱚᱭ ᱵᱟᱵᱚᱱ ᱥᱨᱚᱫᱷᱟ ᱵᱷᱚᱠᱛᱤ ᱠᱚᱣᱟ, ᱚᱠᱚᱭ ᱦᱚᱸ ᱚᱠᱚᱭ ᱵᱟᱵᱚᱱ ᱥᱚᱱᱢᱟᱱ ᱠᱚᱣᱟ, ᱦᱮᱸ ᱥᱮ? ᱚᱠᱚᱭ ᱦᱚᱸ ᱵᱟᱵᱚᱱ ᱢᱟᱱᱟᱣ ᱵᱟᱛᱟᱣ ᱠᱚᱣᱟ᱾ ᱱᱚᱜᱼᱚᱭ ᱡᱮ ᱤᱱᱟᱹᱜ ᱵᱚᱱ ᱯᱨᱚᱪᱟᱨ ᱯᱨᱚᱥᱟᱨ ᱮᱫᱟ ᱫᱤᱥᱚᱢ ᱨᱮ, ᱢᱟᱱᱮ ᱱᱚᱜᱼᱚᱭ ᱡᱮᱵᱚᱱ ᱯᱨᱚᱪᱟᱨ ᱯᱨᱚᱥᱟᱨ ᱮᱫᱟ, ᱟᱥᱚᱞ ᱡᱟᱭᱜᱟ ᱚᱠᱟᱨᱮ ᱯᱨᱚᱪᱟᱨ ᱯᱨᱚᱥᱟᱨ ᱞᱮᱠᱷᱟᱡ ᱠᱟᱡᱮ ᱞᱟᱜᱟᱜᱼᱟ, ᱚᱱᱟ ᱛᱚ ᱵᱟᱵᱚᱱ ᱵᱩᱡᱟ᱾ ᱟᱵᱚ ᱜᱩᱨᱩ ᱵᱟᱵᱚᱱ ᱢᱟᱱᱟᱣ ᱠᱚᱣᱟ᱾ ᱜᱩᱨᱩ ᱢᱟᱱᱟᱣ ᱦᱩᱭᱩᱜ ᱛᱟᱵᱚᱱᱟ, ᱮᱢᱚᱱ ᱜᱩᱨᱩ ᱢᱟᱱᱟᱣ ᱦᱩᱭᱩᱜ ᱛᱟᱵᱚᱱᱟ ᱡᱟᱛᱮ ᱩᱱᱤ ᱫᱤᱞᱞᱤ, ᱰᱷᱟᱠᱟ, ᱥᱟᱱᱟᱢ ᱡᱟᱭᱜᱟ ᱨᱮ ᱨᱚᱲ ᱫᱟᱲᱮᱜ ᱢᱟᱭ, ᱟᱭᱤᱱ ᱠᱟᱹᱱᱩᱱ ᱥᱚᱝᱵᱤᱫᱷᱟᱱ ᱡᱚᱛᱚ ᱠᱤᱪᱷᱩᱭ ᱵᱟᱲᱟᱭ ᱢᱟᱭ᱾ ᱫᱤᱞᱞᱤ ᱨᱮ ᱨᱚᱲ ᱦᱩᱭᱩᱜᱼᱟ, ᱫᱤᱞᱞᱤ ᱨᱮ ᱨᱚᱲ ᱞᱮᱠᱷᱟᱡ ᱥᱟᱱᱟᱢ ᱠᱤᱪᱷᱩ ᱥᱟᱨ ᱥᱟᱹᱜᱩᱱᱚᱜ ᱛᱟᱵᱚᱱᱟ ᱟᱵᱚᱣᱟᱜ᱾ ᱟᱵᱚ ᱛᱚ ᱵᱟᱵᱚᱱ ᱢᱟᱱᱟᱣ ᱵᱟᱛᱟᱣ ᱠᱚᱣᱟ, ᱟᱵᱚ ᱛᱚ ᱜᱩᱨᱩ ᱵᱟᱵᱚᱱ ᱵᱩᱡᱷᱟᱹᱣ, ᱢᱟᱱᱮ ᱵᱚᱱ ᱥᱟᱵ ᱠᱚᱣᱟ, ᱵᱟᱵᱚᱱ ᱢᱟᱱᱟᱣ ᱠᱚᱣᱟ᱾ ᱛᱚ ᱟᱵᱚᱣᱟᱜ ᱱᱚᱣᱟ ᱫᱩᱠ ᱠᱚᱥᱴᱚ ᱡᱟᱦᱟᱸ ᱠᱤᱪᱷᱩ ᱚᱠᱚᱭ ᱤᱫᱤ ᱛᱟᱵᱚᱱᱟ? ᱟᱨ ᱟᱯᱮ ᱫᱚᱯᱮ ᱢᱮᱱᱟ, "ᱦᱮᱸ ᱵᱟᱹᱵᱩ, ᱫᱚᱢᱮ ᱟᱵᱚᱨᱮᱱ ᱦᱚᱲ ᱢᱮᱱᱟᱜ ᱠᱚᱣᱟ ᱫᱤᱞᱞᱤ ᱨᱮᱠᱚ ᱨᱚᱲ ᱮᱫᱟ, ᱱᱮᱛᱟ ᱢᱚᱱᱛᱨᱤ᱾" ᱤᱧ ᱢᱮᱱᱫᱟᱹᱧ, ᱱᱩᱠᱩ ᱫᱚ ᱵᱟᱝ ᱠᱟᱱᱟ ᱠᱚ ᱟᱵᱚᱨᱮᱱ ᱫᱚ, ᱱᱩᱠᱩ ᱫᱚ ᱯᱩᱛᱩᱞ ᱠᱟᱱᱟ ᱠᱚ᱾ ᱟᱵᱚ ᱛᱮ ᱵᱮᱱᱟᱣ ᱦᱩᱭᱩᱜ ᱛᱟᱵᱚᱱᱟ ᱥᱟᱱᱛᱟᱲ ᱦᱚᱲ, ᱟᱵᱚ ᱛᱮ ᱥᱟᱡᱽ ᱥᱟᱯᱲᱟᱣ ᱠᱟᱛᱮ ᱵᱷᱮᱡᱟ ᱦᱩᱭᱩᱜ ᱛᱟᱵᱚᱱᱟ ᱫᱤᱞᱞᱤ᱾ ᱛᱚᱵᱮ ᱠᱷᱟᱡ ᱨᱚᱲᱟᱭ, ᱛᱚᱵᱮ ᱨᱚᱲᱚᱜᱼᱟᱭ, ᱛᱚᱵᱮ ᱟᱵᱚᱣᱟᱜ ᱥᱟᱨ ᱥᱟᱹᱜᱩᱱᱟ᱾ ᱵᱩᱡᱷᱟᱹᱣ ᱫᱟᱯᱮ? ᱟᱹᱰᱤ ᱢᱩᱥᱠᱤᱞ᱾ ᱧᱮᱞ ᱯᱮ ᱪᱮᱫ ᱞᱮᱠᱟ ᱱᱟᱦᱟᱪᱟᱨ ᱱᱟᱪᱟᱨ ᱦᱩᱭᱩᱜ ᱠᱟᱱᱟ᱾ ᱥᱟᱹᱨᱤ ᱜᱮ ᱦᱩᱭᱩᱜ ᱠᱟᱱᱟ ᱥᱮ? ᱮᱨᱟ ᱫᱚᱠᱚ ᱦᱟᱹᱵᱩ ᱜᱮ ᱛᱟᱢ, ᱦᱮᱨᱮᱞ ᱫᱚᱠᱚ ᱦᱟᱴᱟᱣ ᱢᱮ ᱛᱟᱢ ᱦᱳᱭ ᱨᱮ᱾ ᱡᱤᱣᱤ ᱛᱟᱢ ᱫᱚ ᱞᱚ ᱛᱟᱢᱟ ᱦᱩᱰᱩᱨᱮ ᱦᱩᱰᱩᱨᱮ, ᱟᱨ ᱞᱟᱞᱤᱥᱟᱭᱟᱢ ᱚᱠᱚᱭ ᱨᱮ? ᱥᱟᱵᱫᱷᱟᱱᱚᱜ ᱯᱮ, ᱚᱠᱛᱚ ᱢᱮᱱᱟᱜᱼᱟ ᱨᱮ᱾ ᱚᱠᱚᱭᱮᱢ ᱞᱟᱹᱞᱤᱥᱟᱭᱟ? ᱚᱠᱚᱭ ᱢᱮᱱᱟᱭ ᱛᱟᱢᱟ? ᱟᱵᱚ ᱫᱚ ᱱᱤᱡᱮ ᱱᱤᱡᱮ ᱜᱮ ᱡᱚᱛᱚ ᱵᱤᱨᱟᱴ, ᱵᱤᱨᱟᱴ ᱵᱟᱦᱟᱫᱩᱨᱤ ᱟᱵᱚ ᱫᱚ᱾ ᱢᱟ, ᱚᱠᱚᱭᱮᱢ ᱞᱟᱹᱞᱤᱥᱮ? ᱟᱵᱚᱣᱟᱜ ᱡᱩᱢᱤᱫ ᱵᱟᱹᱱᱩᱜᱼᱟ, ᱟᱵᱚᱨᱮᱱ ᱢᱟᱹᱞᱤᱠ ᱵᱟᱹᱱᱩᱜ ᱠᱚᱣᱟ, ᱟᱵᱚᱨᱮᱱ ᱜᱩᱨᱩ ᱵᱟᱹᱱᱩᱜ ᱠᱚᱣᱟ᱾ ᱛᱟᱦᱞᱮ ᱦᱩᱭᱩᱜᱼᱟ? ᱠᱟᱹᱢᱤ ᱦᱩᱭᱩᱜᱼᱟ? ᱥᱟᱨ ᱥᱟᱹᱜᱩᱱᱚᱜᱼᱟ? ᱩᱭᱦᱟᱹᱨ ᱛᱟᱵᱚᱱ ᱯᱮ ᱵᱮᱥ ᱠᱟᱛᱮ᱾ ᱢᱟᱹᱭ ᱵᱤᱴᱤ ᱵᱟᱹᱦᱩ ᱮᱨᱟ ᱧᱮᱞ ᱠᱚᱣᱟ ᱠᱚ ᱵᱷᱟᱹᱜᱤ ᱪᱮᱦᱨᱟ ᱦᱳᱭ ᱨᱮ᱾ ᱢᱟᱹᱭ ᱵᱤᱴᱤ ᱵᱟᱹᱦᱩ ᱮᱨᱟ ᱧᱮᱞ ᱠᱚᱣᱟ ᱠᱚ ᱵᱷᱟᱹᱜᱤ ᱪᱮᱦᱨᱟ ᱦᱳᱭ ᱨᱮ᱾ ᱢᱟᱹᱭᱨᱟ ᱠᱚ ᱱᱟᱦᱟᱪᱟᱨ ᱠᱚᱣᱟ, ᱢᱟᱹᱭᱨᱟ ᱠᱚ ᱱᱟᱦᱟᱪᱟᱨ ᱠᱚᱣᱟ ᱦᱮᱨᱮᱞ ᱦᱚᱯᱚᱱ ᱥᱟᱢᱟᱝ ᱨᱮ᱾ ᱥᱟᱵᱫᱷᱟᱱᱚᱜ ᱢᱮ, ᱚᱠᱛᱚ ᱢᱮᱱᱟᱜᱼᱟ ᱨᱮ᱾ ᱦᱩᱭᱩᱜ ᱠᱟᱱᱟ ᱥᱮ? ᱧᱮᱞ ᱯᱮ, ᱱᱟᱦᱟᱪᱟᱨ ᱱᱟᱪᱟᱨᱮᱫ ᱵᱚᱱᱟ ᱠᱚ ᱥᱮ? ᱪᱮᱫ ᱞᱮᱠᱟ ᱯᱮ ᱟᱹᱭᱠᱟᱹᱣᱮᱫᱼᱟ? ᱦᱮᱸ, ᱟᱫᱚ ᱥᱟᱱᱛᱟᱲ ᱫᱚ ᱡᱚᱛᱚ ᱜᱮ ᱴᱷᱤᱠ ᱛᱟᱵᱚᱱ, ᱡᱚᱛᱚ ᱜᱮ ᱦᱮᱸ ᱛᱟᱵᱚᱱ᱾ ᱤᱱᱟᱹᱜ ᱠᱚ ᱮᱜᱮᱨᱮᱫ ᱵᱚᱱᱟ, ᱤᱱᱟᱹᱜ ᱫᱤᱥᱚᱢ ᱨᱮ ᱦᱟᱱᱟ ᱱᱚᱣᱟ ᱠᱚ ᱢᱮᱛᱟ ᱵᱚᱱ ᱠᱟᱱᱟ, ᱡᱚᱛᱚ ᱜᱮᱯᱮ ᱦᱮᱸᱭᱟᱜ ᱠᱟᱱᱟ, ᱡᱚᱛᱚ ᱜᱮᱵᱚᱱ ᱥᱟᱦᱟᱣ ᱮᱫᱟ, ᱦᱮᱸ ᱥᱮ? ᱚᱠᱟ ᱞᱮᱠᱟᱱ ᱥᱟᱱᱛᱟᱲ ᱠᱟᱱᱟ ᱵᱚᱱ? ᱚᱠᱟ ᱞᱮᱠᱟᱱ ᱡᱟᱹᱛᱤ ᱠᱟᱱᱟ ᱵᱚᱱ ᱟᱵᱚ? ᱠᱳᱱᱳ ᱵᱩᱡᱽ ᱵᱩᱫᱽᱫᱷᱤ, ᱵᱩᱡᱽ ᱥᱩᱡᱽ ᱪᱮᱫ ᱦᱚᱸ ᱵᱟᱹᱱᱩᱜ ᱛᱟᱵᱚᱱᱟ, ᱠᱳᱱᱳ ᱟᱹᱠᱤᱞ ᱜᱮᱭᱟᱱ ᱵᱟᱹᱱᱩᱜ ᱛᱟᱵᱚᱱᱟ, ᱦᱮᱸ ᱥᱮ? ᱯᱷᱮᱥᱵᱩᱠ, ᱤᱭᱩᱴᱤᱭᱩᱵᱽ ᱪᱮᱱᱮᱞ ᱨᱮᱠᱚ ᱮᱢ ᱮᱫᱟ, ᱨᱚᱲ ᱮᱫᱟ ᱠᱚ, ᱚᱠᱟ ᱦᱚᱸ ᱵᱟᱵᱚᱱ ᱵᱩᱡᱽ ᱮᱫᱟ, ᱦᱮᱸ ᱥᱮ? ᱛᱤᱥ ᱟᱨᱮᱢ ᱵᱩᱡᱟ? ᱱᱚᱣᱟ ᱛᱮᱦᱮᱧ ᱵᱤᱜᱽᱜᱟᱱ ᱡᱩᱜᱽ ᱨᱮ, ᱛᱮᱦᱮᱧ ᱱᱚᱣᱟ AI ᱡᱩᱜᱽ ᱨᱮ, ᱛᱮᱦᱮᱧ ᱡᱩᱫᱤ ᱵᱟᱢ ᱵᱩᱡᱽ ᱫᱟᱲᱮᱭᱟᱜᱼᱟ, ᱟᱨ ᱛᱤᱥᱮᱢ ᱵᱩᱡᱟ? ᱥᱮᱨᱮᱧ ᱥᱟᱶᱛᱮᱧ ᱨᱚᱲᱟ ᱫᱟᱫᱟ, ᱪᱮᱫᱟᱜ ᱵᱟᱯᱮ ᱵᱩᱡᱷᱟᱹᱣ ᱮᱫᱟ ᱦᱳᱭ ᱨᱮ? ᱥᱮᱨᱮᱧ ᱥᱟᱶᱛᱮᱧ ᱨᱚᱲᱟ ᱫᱟᱫᱟ, ᱪᱮᱫᱟᱜ ᱵᱟᱯᱮ ᱵᱩᱡᱷᱟᱹᱣ ᱮᱫᱟ ᱦᱳᱭ ᱨᱮ? ᱢᱮᱫᱟᱜ ᱡᱚᱨᱚ ᱦᱤᱰᱤᱨᱮ ᱦᱤᱰᱤᱨᱮ, ᱡᱟᱱᱟᱢ ᱦᱟᱥᱟ ᱫᱤᱥᱚᱢ ᱨᱮ, ᱥᱟᱵᱫᱷᱟᱱᱚᱜ ᱯᱮ ᱚᱠᱛᱚ ᱢᱮᱱᱟᱜ ᱨᱮ᱾ ᱢᱮᱫᱟᱜ ᱡᱚᱨᱚ ᱦᱤᱰᱤᱨᱮ ᱦᱤᱰᱤᱨᱮ, ᱡᱟᱱᱟᱢ ᱦᱟᱥᱟ ᱫᱤᱥᱚᱢ ᱨᱮ, ᱥᱟᱵᱫᱷᱟᱱᱚᱜ ᱯᱮ ᱚᱠᱛᱚ ᱢᱮᱱᱟᱜ ᱨᱮ᱾ ᱵᱟᱹᱭᱨᱤ ᱠᱚᱠᱚ ᱱᱟᱦᱟᱪᱟᱨ ᱵᱚᱱᱟ ᱛᱤᱨᱞᱟᱹ ᱟᱭᱳ ᱪᱮᱛᱟᱱ ᱨᱮ, ᱛᱤᱨᱞᱟᱹ ᱟᱭᱳ ᱪᱮᱛᱟᱱ ᱨᱮ, ᱦᱮᱨᱮᱞ ᱠᱟᱛᱮᱢ ᱛᱟᱦᱮᱱ ᱚᱫᱷᱤᱱ ᱨᱮ, ᱦᱮᱨᱮᱞ ᱠᱟᱛᱮᱢ ᱛᱟᱦᱮᱱ ᱚᱫᱷᱤᱱ ᱨᱮ᱾ ᱮᱭ ᱥᱮᱨᱮᱧ ᱥᱟᱶᱛᱮᱧ ᱞᱟᱹᱞᱟᱹᱭ ᱠᱟᱱᱟ ᱞᱩᱛᱩᱨ ᱨᱮ, ᱞᱟᱹᱞᱟᱹᱭ ᱠᱟᱱᱟᱧ ᱫᱤᱥᱚᱢ ᱨᱮ, ᱥᱟᱵᱫᱷᱟᱱᱚᱜ ᱯᱮ ᱚᱠᱛᱚ ᱢᱮᱱᱟᱜ ᱨᱮ, ᱥᱟᱵᱫᱷᱟᱱᱚᱜ ᱯᱮ ᱚᱠᱛᱚ ᱢᱮᱱᱟᱜ ᱨᱮ, ᱥᱟᱵᱫᱷᱟᱱᱚᱜ ᱯᱮ ᱚᱠᱛᱚ ᱢᱮᱱᱟᱜ ᱨᱮ᱾ ᱴᱟᱴᱟ, ᱥᱟᱱᱟᱢ ᱠᱚ ᱦᱩᱞᱥᱟᱹᱭ ᱡᱚᱦᱟᱨ᱾ ᱥᱚᱪᱮᱛᱚᱱᱚᱜ ᱛᱟᱵᱚᱱ ᱯᱮ, ᱡᱩᱢᱤᱫᱚᱜ ᱛᱟᱵᱚᱱ ᱯᱮ᱾ ᱡᱩᱢᱤᱫ ᱜᱮ ᱠᱟᱱᱟ ᱫᱟᱲᱮ, ᱫᱟᱲᱮ ᱜᱮ ᱠᱟᱱᱟ ᱫᱷᱚᱱ᱾ ᱥᱟᱵᱫᱷᱟᱱᱚᱜ ᱯᱮ ᱥᱟᱱᱟᱢ ᱥᱟᱱᱛᱟᱲ ᱦᱚᱯᱚᱱ᱾ ᱢᱟ ᱥᱟᱱᱟᱢ ᱠᱚ ᱦᱩᱞᱥᱟᱹᱭ ᱡᱚᱦᱟᱨ᱾